ᱛᱮᱦᱮᱧ ᱫᱚ ᱱᱟᱜ ᱯᱷᱟᱭᱱᱮᱞ ᱱᱟᱜ ᱤᱧ ᱞᱟᱹᱭ ᱟᱯᱮᱭᱟ ᱱᱟᱜ, ᱱᱚᱣᱟ ᱟᱞᱮ ᱯᱮᱱᱰᱮᱞ ᱨᱮ ᱛᱤᱱᱟᱹᱜ ᱞᱟᱭᱤᱴ ᱞᱟᱜᱟᱣ ᱠᱟᱱᱟ᱾ ᱦᱮᱸ, ᱟᱨ ᱥᱟᱣᱩᱱᱰ ᱨᱮᱫᱚ ᱢᱮᱱᱟᱜ ᱛᱟᱵᱚᱱᱟ ᱱᱟᱜ, ᱱᱚᱰᱮ ᱢᱮᱱᱟᱜ ᱯᱮᱭᱟ ᱵᱚᱠᱥ ᱢᱮᱱᱟᱜᱼᱟ, ᱢᱤᱫᱴᱟᱝ ᱢᱮᱱᱟᱜᱼᱟ᱾ ᱱᱚᱣᱟ ᱟᱠᱷᱲᱟ ᱥᱮᱫ ᱤᱧ ᱵᱚᱞᱚ ᱦᱮᱡ ᱟᱠᱟᱱᱟ ᱟᱨ ᱱᱤᱛᱚᱜ ᱱᱟᱜ ᱤᱧ ᱫᱮᱠᱷᱟᱣ ᱟᱯᱮ ᱞᱟᱹᱜᱤᱫ ᱱᱟᱜ ᱪᱮᱫ ᱞᱮᱠᱟ ᱠᱚ ᱮᱱᱮᱡᱮᱫ ᱛᱟᱞᱮᱭᱟ ᱟᱞᱮ ᱨᱮᱱ ᱠᱚᱲᱟ ᱠᱚ, ᱦᱮᱸ ᱪᱮ᱾ ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱢᱮᱱᱟᱜ ᱞᱮᱭᱟ ᱟᱞᱮ ᱫᱚ ᱚᱱᱟ ᱫᱚ ᱛᱚᱲᱚ ᱯᱩᱠᱷᱨᱤ ᱥᱮ ᱛᱟᱲᱚ ᱯᱩᱠᱷᱨᱤ ᱠᱚ ᱢᱮᱛᱟᱜᱼᱟ᱾ ᱛᱟᱲ ᱯᱩᱠᱷᱨᱤ᱾ ᱦᱮᱸ? ᱛᱟᱲ ᱯᱩᱠᱷᱨᱤ᱾ ᱛᱟᱲᱚ ᱯᱩᱠᱷᱨᱤ᱾ ᱦᱳᱭ᱾ ᱦᱳᱭ, ᱚᱱᱟ ᱡᱟᱭᱜᱟ ᱨᱮ ᱱᱟᱦᱟᱜ ᱢᱮᱱᱟᱜ ᱵᱚᱱᱟ᱾ ᱦᱚᱞᱟ ᱨᱮᱞᱮ ᱦᱮᱡ ᱟᱠᱟᱱᱟ᱾ ᱦᱚᱞᱟ ᱫᱚ ᱱᱟᱦᱟᱜ 28 ᱛᱟᱹᱨᱤᱠᱷ ᱛᱟᱦᱮᱸ ᱠᱟᱱᱟ ᱟᱨ ᱛᱮᱦᱮᱧ ᱫᱚ ᱱᱟᱦᱟᱜ 1 ᱢᱟᱨᱪ᱾ 1 ᱢᱟᱨᱪ ᱨᱮ ᱛᱮᱦᱮᱧ ᱱᱟᱦᱟᱜ ᱱᱚᱰᱮ ᱱᱟᱦᱟᱜ ᱯᱨᱳᱜᱨᱟᱢ ᱢᱮᱱᱟᱜᱼᱟ᱾ ᱱᱚᱜᱼᱚᱭ ᱛᱟᱵᱚᱱ ᱵᱚᱥ ᱱᱚᱛᱮ ᱨᱮ ᱛᱤᱸᱜᱩ ᱟᱠᱟᱱᱟ ᱟᱨ ᱦᱟᱱᱮ ᱦᱟᱱᱛᱮ ᱨᱮ ᱛᱟᱵᱚᱱ ᱥᱟᱺᱜᱤᱧ ᱫᱷᱟᱨᱟ ᱨᱮ ᱴᱮᱱᱴ ᱧᱮᱞᱚᱜ ᱠᱟᱱᱟ᱾ ᱟᱫᱚ ᱵᱤᱡᱚᱭ ᱫᱚ ᱱᱟᱦᱟᱜ ᱚᱱᱛᱮ ᱪᱟᱞᱟᱣ ᱟᱠᱟᱱᱟ, ᱟᱫᱚ ᱚᱱᱛᱮ ᱱᱟᱦᱟᱜ ᱤᱧ ᱪᱟᱞᱟᱜᱼᱟ᱾ ᱟᱫᱚ ᱚᱱᱟ ᱢᱟᱲᱟᱝ ᱨᱮ ᱠᱟᱹᱴᱤᱡ ᱤᱧ ᱫᱮᱠᱷᱟᱣ ᱟᱯᱮ ᱠᱟᱱ ᱛᱟᱵᱚᱱᱟ, ᱱᱚᱰᱮ ᱱᱟᱦᱟᱜ ᱢᱮᱱᱟᱜ ᱠᱚ ᱛᱟᱞᱮᱭᱟ᱾ ᱱᱚᱛᱮ ᱨᱮ ᱱᱚᱵᱤᱱ ᱵᱟᱹᱵᱩᱭ ᱫᱟᱹᱛᱟᱹᱱᱤᱜ ᱠᱟᱱ ᱛᱟᱵᱚᱣᱟ᱾ ᱥᱟᱨ, ᱥᱟᱱᱟᱢ ᱠᱚᱜᱮ ᱡᱚᱦᱟᱨ᱾ ᱟᱨ ᱛᱮᱦᱮᱧ ᱫᱚ ᱟᱞᱮ ᱫᱚ ᱯᱩᱨᱟᱹ ᱥᱮᱴᱮᱨ ᱥᱟᱹᱛ ᱟᱠᱟᱱᱟ ᱱᱟᱦᱟᱜ ᱞᱮ ᱱᱚᱣᱟ ᱛᱟᱲ ᱯᱩᱠᱷᱨᱤ ᱟᱹᱛᱩ ᱛᱮ᱾ ᱟᱨ ᱱᱤᱛᱚᱜ ᱱᱟᱦᱟᱜ ᱮᱨᱤᱭᱟ ᱯᱮ ᱧᱮᱞ ᱫᱟᱲᱮᱭᱟᱜ ᱠᱟᱱᱟ, ᱥᱟᱨ ᱛᱤᱠᱤᱱ ᱫᱮᱠᱷᱟᱣᱮᱫᱼᱟ, ᱱᱚᱣᱟ ᱫᱚ ᱱᱟᱦᱟᱜ ᱚᱱᱟ ᱛᱟᱞ ᱯᱩᱠᱷᱨᱤ ᱟᱹᱛᱩ ᱨᱮᱭᱟᱜ ᱠᱟᱱᱟ᱾ ᱟᱨ ᱱᱤᱛᱚᱜ ᱱᱟᱦᱟᱜ ᱱᱚᱰᱮ ᱞᱮ ᱫᱟᱹᱛᱟᱹᱣᱱᱤᱜ ᱠᱟᱱᱟ, ᱱᱚᱜᱼᱚᱭ ᱯᱮ ᱧᱮᱞᱮᱫ ᱞᱮᱭᱟ, ᱵᱨᱚᱥᱚᱜ ᱠᱟᱱᱟ ᱞᱮ ᱥᱮᱛᱟᱜ ᱵᱮᱲᱟ᱾ ᱟᱨ ᱦᱟᱸᱰᱮ ᱱᱟᱦᱟᱜ ᱟᱲᱟᱜ ᱩᱛᱩ ᱪᱟᱹᱞᱩ ᱟᱠᱟᱱᱟ, ᱯᱩᱨᱟᱹ ᱜᱟᱵ ᱜᱟᱵ ᱱᱟᱦᱟᱜ ᱞᱮ ᱢᱟᱨᱟᱣᱟ᱾ ᱵᱟᱥ᱾ ᱟᱨ ᱱᱚᱛᱮ ᱨᱮ ᱵᱟᱨᱭᱟ ᱵᱤᱴᱤ ᱛᱟᱹᱠᱤᱱ ᱠᱤᱱ ᱦᱩᱛᱩᱢᱚᱜ ᱠᱟᱱᱟ᱾ ᱟᱨ ᱱᱚᱛᱮ ᱨᱮ ᱛᱟᱵᱚᱱ ᱱᱩᱠᱩ ᱠᱚ ᱢᱮᱱᱟᱜ ᱠᱚᱣᱟ᱾ ᱪᱮᱫ ᱞᱮᱠᱟ, ᱱᱟᱯᱟᱭ ᱜᱮ ᱵᱚᱞᱮ? ᱦᱮᱸ ᱵᱚᱞᱮ, ᱢᱚᱡᱽ ᱜᱮ᱾ ᱢᱚᱡᱽ ᱜᱮ? ᱦᱮᱸ᱾ ᱟᱨ ᱛᱟᱵᱚᱱ ᱱᱚᱛᱮ ᱨᱮ ᱟᱲᱟᱜ ᱠᱚ ᱵᱷᱟᱹᱡᱤᱭᱮᱫᱟ ᱵᱚᱞᱮ᱾ ᱱᱚᱜᱼᱚᱭ ᱛᱟᱵᱚᱱ ᱯᱩᱨᱟᱹ ᱟᱵᱚ ᱫᱚ ᱥᱟᱠᱟᱢ ᱟᱲᱟᱜ ᱠᱷᱟᱱ ᱜᱮ ᱟᱵᱚᱣᱟᱜ ᱜᱟᱹᱰᱤ ᱫᱟᱹᱲᱟᱭ ᱯᱩᱨᱟᱹ ᱚᱲᱮᱡ ᱯᱟᱲᱟᱜ᱾ ᱦᱳᱭ, ᱴᱷᱤᱠ ᱜᱮᱭᱟ ᱛᱟᱵᱚᱱ᱾ ᱟᱨ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ ᱱᱟᱦᱟᱜ, ᱪᱮᱫ ᱠᱚ ᱪᱤᱠᱟᱹ ᱦᱩᱭᱩᱜ ᱠᱟᱱᱟ᱾ ᱟᱨ ᱱᱚᱛᱮ ᱨᱮ ᱠᱤᱪᱷᱩ ᱠᱚᱠᱚ ᱫᱩᱲᱩᱵ ᱟᱠᱟᱱ ᱛᱟᱵᱚᱣᱟ᱾ ᱦᱚᱞᱟᱱ ᱥᱟᱨᱮᱡ ᱠᱚ ᱱᱟᱦᱟᱜ ᱢᱮᱱᱟᱜ ᱜᱮᱭᱟ᱾ ᱟᱫᱚ ᱟᱯᱮ ᱫᱚᱯᱮ ᱫᱟᱹᱛᱟᱹᱱᱤ ᱯᱷᱟᱨᱪᱟ ᱵᱟᱲᱟᱭᱮᱱ ᱛᱟᱵᱚᱣᱟ ᱥᱮ ᱵᱟᱝᱟ? ᱮᱠᱫᱚᱢ᱾ ᱯᱷᱟᱨᱪᱟ ᱟᱠᱟᱱᱟ ᱯᱮ ᱛᱚ? ᱮᱠᱫᱚᱢ ᱦᱚᱴᱚᱨ ᱯᱷᱟᱨᱪᱟ ᱟᱠᱟᱱᱟᱞᱮ᱾ ᱟᱪᱪᱷᱟ, ᱴᱷᱤᱠ ᱜᱮᱭᱟ᱾ ᱟᱫᱚ ᱱᱟᱦᱟᱜ ᱟᱲᱟᱜ ᱱᱟᱦᱟᱜ ᱠᱚᱦᱨᱟᱜ ᱠᱟᱱᱟ, ᱦᱮᱸ᱾ ᱤᱱᱟᱹ ᱦᱩᱭ ᱞᱮᱱ ᱠᱷᱟᱱ ᱜᱮ ᱢᱟᱹᱴᱩᱡ᱾ ᱦᱳᱭ, ᱡᱚᱢ ᱟᱵᱚᱱ ᱚᱲᱮᱡ ᱯᱟᱲᱟᱜ᱾ ᱟᱨ ᱛᱟᱵᱚᱱ ᱱᱚᱜᱼᱚ ᱱᱚᱝᱠᱟ ᱱᱟᱦᱟᱜ ᱜᱮᱴ ᱠᱚ ᱵᱮᱱᱟᱣ ᱠᱟᱜᱼᱟ᱾ ᱟᱨ ᱱᱚᱛᱮ ᱱᱟᱦᱟᱜ ᱵᱤᱡᱚᱭ ᱫᱟᱭ ᱦᱮᱡ ᱮᱱᱟ, ᱩᱱᱤ ᱱᱟᱦᱟᱜ ᱤᱧ ᱯᱟᱸᱡᱟᱭᱮ ᱠᱟᱱᱟ, ᱚᱠᱟᱨᱮ ᱢᱮᱱᱟᱭᱟ᱾ ᱟᱨ ᱴᱨᱚᱠ ᱠᱚ ᱛᱟᱵᱚᱱ ᱦᱮᱡ ᱩᱛᱟᱹᱨ ᱟᱠᱟᱱᱟ᱾ ᱚᱱᱛᱮ ᱨᱮ ᱛᱟᱵᱚᱱ ᱵᱤᱡᱚᱭ ᱫᱟᱭ ᱫᱩᱲᱩᱵ ᱟᱠᱟᱱᱟ ᱮᱠᱞᱟ ᱜᱮ᱾ ᱟᱨ ᱱᱚᱰᱮ ᱱᱟᱦᱟᱜ ᱪᱮᱫ ᱠᱚᱠᱚ ᱫᱚᱠᱟᱱ ᱟᱠᱟᱫᱼᱟ, ᱪᱮᱫ ᱠᱚ ᱧᱟᱢᱚᱜ ᱠᱟᱱᱟ ᱱᱚᱰᱮ ᱜᱮ? ᱪᱟ ᱵᱤᱥᱠᱩᱴ᱾ ᱱᱚᱰᱮ ᱱᱟᱦᱟᱜ ᱰᱤᱰᱷᱟᱹᱲᱤ ᱠᱚᱠᱚ ᱫᱚᱠᱟᱱ ᱟᱠᱟᱫᱼᱟ ᱱᱚᱣᱟ ᱠᱚᱫᱚ᱾ ᱟᱫᱚ ᱟᱹᱞᱤᱧ ᱫᱚ ᱪᱟ ᱵᱤᱥᱠᱩᱴ ᱫᱤᱭᱚ᱾ ᱦᱩᱫᱟ ᱡᱟᱭᱛᱮ ᱛᱚᱛᱟᱱᱛᱮ᱾ ᱟᱨ ᱛᱟᱵᱚᱱ ᱪᱟ ᱠᱚ ᱧᱩ ᱵᱟᱲᱟ ᱠᱟᱛᱮ, ᱡᱤᱨᱟᱹᱣ ᱵᱟᱲᱟ ᱠᱟᱛᱮ, ᱛᱟᱨᱯᱚᱨᱮ ᱟᱨᱦᱚᱸ ᱵᱟᱥᱠᱮ ᱫᱟᱜ ᱢᱟᱹᱰᱤ ᱟᱨᱟᱜ ᱠᱚᱸᱰᱷᱟ ᱥᱟᱞᱟᱜ ᱡᱚᱢ ᱵᱟᱲᱟ ᱠᱟᱛᱮ, ᱱᱤᱛᱚᱜ ᱫᱚ ᱱᱟᱦᱟᱜ ᱞᱤᱧ ᱦᱮᱡ ᱟᱠᱟᱱᱟ ᱱᱚᱣᱟ ᱫᱟᱨᱮ ᱵᱩᱴᱟᱹ ᱥᱮᱫ᱾ ᱱᱚᱣᱟ ᱪᱮᱫ ᱫᱟᱨᱮ ᱠᱟᱱᱟ ᱱᱟᱦᱟᱜ, ᱠᱚᱢᱮᱱᱴ ᱛᱟᱵᱚᱱ ᱯᱮ, ᱟᱹᱞᱤᱧ ᱵᱟᱹᱞᱤᱧ ᱵᱟᱲᱟᱭᱟ᱾ ᱛᱚ ᱠᱤᱱᱛᱩ ᱩᱢᱩᱞ ᱴᱟᱜ ᱱᱚᱰᱮ ᱪᱮᱦᱨᱟ ᱦᱩᱭ ᱟᱠᱟᱱᱟ, ᱯᱩᱨᱟᱹ ᱱᱤᱱᱟᱹᱜ ᱢᱟᱨᱟᱝ ᱛᱮ ᱩᱢᱩᱞ ᱢᱮᱱᱟᱜᱼᱟ ᱱᱟᱦᱟᱜ᱾ ᱟᱨ ᱯᱮᱱᱰᱮᱞ ᱛᱟᱵᱚᱱ ᱫᱚ ᱦᱟᱱᱮ ᱦᱟᱱᱛᱮ ᱨᱮ ᱢᱮᱱᱟᱜᱼᱟ᱾ ᱟᱨ ᱱᱚᱰᱮ ᱱᱟᱦᱟᱜ ᱦᱚᱯᱚᱱ ᱦᱚᱯᱚᱱ ᱫᱷᱟᱨᱟ ᱯᱩᱠᱷᱨᱤ ᱢᱮᱱᱟᱜᱼᱟ᱾ ᱟᱨ ᱱᱚᱰᱮ ᱞᱤᱧ ᱟᱴᱮᱫ ᱟᱠᱟᱣᱱᱟ ᱟᱨ ᱱᱚᱰᱮ ᱞᱤᱧ ᱡᱤᱨᱟᱹᱣ ᱧᱚᱜᱚᱜ ᱠᱟᱱᱟ᱾ ᱟᱨ ᱱᱟᱛᱮ ᱛᱟᱵᱚᱱ ᱫᱚ ᱵᱤᱨ ᱜᱮ ᱯᱩᱨᱟᱹ ᱢᱮᱱᱟᱜᱼᱟ᱾ ᱟᱫᱚ ᱚᱸᱰᱮ ᱱᱟᱦᱟᱜ ᱞᱤᱧ ᱴᱟᱨᱜᱮᱴ ᱞᱮᱜᱼᱟ ᱚᱱᱟ ᱯᱮᱱᱰᱮᱞ ᱴᱷᱮᱱ, ᱚᱸᱰᱮ ᱦᱚᱭ ᱜᱮ ᱵᱟᱭ ᱵᱟᱡᱟᱜ ᱠᱟᱱᱟ ᱥᱮ, ᱫᱚᱢᱮ ᱩᱫᱽᱜᱟᱹᱨ ᱵᱩᱡᱷᱟᱹᱜ ᱠᱟᱱᱟ᱾ ᱟᱫᱚ ᱚᱱᱟᱛᱮ ᱱᱟᱦᱟᱜ ᱱᱚᱰᱮ ᱫᱚ ᱟᱹᱰᱤ ᱪᱮᱦᱨᱟ ᱦᱚᱭ ᱵᱟᱡᱟᱜ ᱠᱟᱱᱟ ᱵᱷᱟᱹᱭ, ᱟᱹᱰᱤ ᱪᱮᱦᱨᱟ ᱦᱚᱭ ᱵᱟᱡᱟᱜ ᱠᱟᱱᱟ, ᱱᱚᱛᱮ ᱠᱷᱚᱱᱟᱜ ᱨᱮᱭᱟᱲ ᱦᱚᱭ ᱦᱤᱡᱩᱜ ᱠᱟᱱᱟ᱾ ᱦᱳᱭ᱾ ᱟᱫᱚ ᱛᱟᱵᱚᱱ ᱚᱸᱰᱮ ᱡᱤᱨᱟᱹᱣ ᱵᱟᱲᱟ ᱠᱟᱛᱮ ᱱᱤᱛᱚᱜ ᱫᱚ ᱛᱩᱯᱩᱱ ᱞᱤᱧ ᱦᱮᱡ ᱞᱮᱱᱟ, ᱛᱩᱯᱩ ᱦᱩᱭ ᱠᱟᱱᱟᱞᱤᱧ᱾ ᱟᱨ ᱢᱤᱫᱴᱟᱝ ᱯᱷᱮᱱᱮ ᱞᱟᱹᱭᱮᱫ ᱜᱮ ᱛᱟᱦᱮᱸᱫ ᱡᱮ ᱟᱠᱚ ᱚᱲᱟᱜ ᱨᱮ ᱢᱚᱴᱚᱨ ᱠᱚ ᱢᱮᱱᱟᱜᱼᱟ, ᱞᱟᱹᱭᱮᱫᱼᱟᱭ, "ᱪᱚᱞᱚ ᱟᱞᱮ ᱚᱲᱟᱜ ᱵᱚᱱ ᱪᱟᱞᱟᱜᱼᱟ, ᱥᱮᱞᱚ ᱠᱚ ᱢᱮᱱᱟᱜᱼᱟ, ᱚᱸᱰᱮ ᱵᱚᱱ ᱛᱩᱯᱩᱱᱟ᱾" ᱠᱤᱱᱛᱩ ᱟᱫᱚ ᱵᱟᱹᱞᱤᱧ ᱪᱟᱞᱟᱣ ᱞᱮᱱᱟ ᱩᱱᱠᱩ ᱚᱲᱟᱜ ᱦᱚᱸ᱾ ᱟᱨ ᱪᱟᱞᱟᱜ ᱞᱟᱹᱜᱤᱫ ᱟᱹᱰᱤ ᱡᱳᱨᱮ ᱨᱤᱠᱩᱭᱮᱥᱴ ᱞᱮᱜᱼᱟ ᱩᱱᱤ ᱯᱷᱮᱱ ᱛᱟᱵᱚᱱ, ᱟᱹᱰᱤ ᱥᱟᱨᱦᱟᱣ ᱤᱧ ᱪᱟᱞᱟᱭ ᱠᱟᱱᱟ, ᱦᱮᱸ ᱪᱮ᱾ ᱱᱚᱣᱟ ᱵᱷᱤᱰᱤᱭᱳ ᱧᱮᱞᱮᱫ ᱠᱷᱟᱱ ᱫᱚ ᱱᱟᱦᱟᱜ, ᱟᱨ ᱧᱩᱛᱩᱢ ᱠᱚᱫᱚ ᱱᱟᱦᱟᱜ ᱵᱟᱹᱧ ᱠᱩᱞᱤ ᱟᱠᱟᱫᱮᱭᱟ᱾ ᱛᱚ ᱡᱟᱠ, ᱢᱚᱴᱟᱢᱩᱴᱤ ᱟᱹᱰᱤ ᱟᱹᱰᱤ ᱥᱟᱨᱦᱟᱣ ᱩᱱᱤ ᱯᱷᱮᱱ ᱛᱟᱵᱚᱱ᱾ ᱟᱨ ᱱᱚᱜᱼᱚ ᱱᱚᱝᱠᱟᱱ ᱡᱟᱭᱜᱟ ᱨᱮ ᱱᱟᱦᱟᱜ ᱞᱤᱧ ᱛᱩᱯᱩᱭᱮᱱᱟ᱾ ᱟᱨ ᱟᱞᱚᱢ ᱟᱹᱲᱤᱥᱚᱜ ᱛᱟᱵᱚᱱᱟ ᱡᱩᱫᱤ ᱟᱢ ᱱᱟᱦᱟᱜ ᱵᱷᱤᱰᱤᱭᱳᱢ ᱧᱮᱞᱮᱫ ᱛᱟᱵᱚᱱᱟ, ᱦᱮᱸ ᱪᱮ, ᱵᱟᱝᱠᱷᱟᱱᱮᱢ ᱞᱟᱹᱭᱟ ᱤᱧ ᱟᱞᱮ ᱚᱲᱟᱜ ᱛᱩᱯᱩᱱᱤᱧ ᱟᱹᱜᱩ ᱠᱤᱱᱟ ᱢᱮᱱᱛᱮ, ᱟᱨ ᱵᱟᱹᱠᱤᱱ ᱦᱮᱡ ᱞᱮᱱᱟ ᱟᱨ ᱚᱱᱠᱟᱱ ᱫᱟᱜ ᱨᱮᱠᱤᱱ ᱛᱩᱯᱩᱭᱮᱱᱟ᱾ ᱟᱫᱚ ᱱᱚᱣᱟ ᱫᱟᱜ ᱟᱹᱰᱤ ᱡᱳᱨ ᱞᱤᱧ ᱠᱩᱥᱤᱭᱟᱫᱟ᱾ ᱵᱩᱨᱩ ᱠᱷᱚᱱᱟᱜ ᱞᱤᱸᱡᱤ ᱦᱮᱡ ᱟᱠᱟᱱᱟ ᱱᱚᱛᱮ ᱠᱷᱚᱱᱟᱜ, ᱯᱩᱨᱟᱹ ᱟᱹᱰᱤ ᱪᱮᱦᱨᱟ ᱵᱩᱡᱷᱟᱹᱜ ᱠᱟᱱᱟ ᱵᱷᱟᱹᱭ ᱱᱚᱣᱟ ᱫᱟᱜ᱾ ᱟᱨ ᱱᱚᱜᱼᱚ ᱱᱟ ᱫᱟᱨᱮ ᱛᱟᱵᱚᱱ ᱚᱠᱚᱭ ᱥᱮᱱ ᱪᱮᱫ ᱯᱮ ᱢᱮᱛᱟᱜᱼᱟ, ᱢᱟ ᱞᱟᱹᱭ ᱛᱟᱵᱚᱱ ᱯᱮ᱾ ᱱᱚᱣᱟ ᱫᱚ ᱤᱧ ᱫᱚ ᱱᱟᱦᱟᱜ ᱤᱧ ᱢᱮᱛᱟᱜᱼᱟ ᱢᱟᱠᱟᱲ ᱠᱮᱸᱫᱟ᱾ ᱥᱟᱠᱟᱢᱴᱟᱜ ᱟᱹᱰᱤ ᱫᱟᱹᱨᱩᱱ ᱜᱮ ᱧᱮᱞᱚᱜ ᱠᱟᱱᱟ᱾ ᱟᱨ ᱛᱟᱵᱚᱱ ᱚᱠᱟ ᱫᱤᱥᱚᱢ ᱨᱮ ᱪᱮᱫ ᱯᱮ ᱢᱮᱛᱟᱜᱼᱟ, ᱞᱟᱹᱭ ᱛᱟᱵᱚᱱ ᱯᱮ᱾ ᱟᱫᱚ ᱛᱟᱵᱚᱱ ᱛᱩᱯᱩ ᱦᱮᱡ ᱠᱟᱛᱮ ᱱᱤᱛᱚᱜ ᱫᱚ ᱫᱟᱠᱟ ᱠᱚ ᱡᱚᱢ ᱩᱛᱟᱹᱨ ᱦᱩᱭᱱᱟ ᱱᱚᱛᱮ ᱨᱮ ᱛᱟᱵᱚᱱ᱾ ᱟᱫᱚ ᱛᱮᱦᱮᱧ ᱫᱚ ᱱᱟᱜ ᱥᱟᱫᱟ ᱜᱮ ᱛᱟᱦᱮᱸ ᱠᱟᱱᱟ᱾ ᱛᱟᱨᱯᱚᱨᱮ ᱱᱚᱛᱮ ᱱᱟᱜ ᱞᱤᱧ ᱪᱟᱞᱟᱜᱼᱟ, ᱚᱱᱛᱮ ᱨᱮ ᱱᱟᱜ ᱰᱷᱟᱵᱩᱞ ᱦᱩᱭᱩᱜ ᱠᱟᱱᱟ᱾ ᱱᱤᱛᱚᱜ ᱫᱚ ᱱᱟᱜ ᱟᱹᱣᱨᱤ ᱠᱚ ᱡᱟᱣᱨᱟᱜᱼᱟ ᱩᱱᱟᱹᱜ ᱫᱚ᱾ ᱟᱫᱚ ᱱᱟᱜ ᱛᱟᱵᱚ ᱮᱱᱟᱝ ᱫᱚ ᱱᱟᱜ ᱜᱮᱴ ᱜᱟᱹᱰᱤ ᱵᱟᱝ ᱛᱟᱦᱮᱸ ᱠᱟᱱᱟ, ᱱᱤᱛᱚᱜ ᱱᱟᱜ ᱜᱮᱴ ᱜᱟᱹᱰᱤ ᱦᱮᱡ ᱟᱠᱟᱱᱟ᱾ ᱟᱨ ᱱᱚᱣᱟ ᱱᱟᱜ ᱜᱮᱴ ᱜᱮ ᱢᱮᱱᱟᱜ ᱛᱟᱵᱚᱣᱟ᱾ ᱟᱨ ᱱᱚᱰᱮ ᱱᱟᱜ ᱞᱟᱜᱟᱜ ᱠᱟᱱᱟ, ᱦᱮᱸ ᱪᱮ, ᱱᱚᱰᱮ ᱱᱟᱜ ᱜᱮᱴ ᱞᱟᱜᱟᱜ ᱠᱟᱱᱟ ᱦᱟᱸᱜ᱾ ᱧᱮᱞ ᱯᱮ ᱱᱟᱜ ᱪᱮᱫ ᱞᱮᱠᱟ ᱱᱟᱜ ᱧᱮᱞᱚᱜᱼᱟ᱾ 1, 2, 3᱾ ᱟᱨ ᱛᱟᱵᱚᱱ ᱱᱚᱛᱮ ᱨᱮ ᱱᱟᱜ ᱯᱮᱱᱰᱮᱞ ᱦᱚᱸ ᱯᱩᱨᱟᱹ ᱨᱮᱰᱤ ᱩᱛᱟᱹᱨ ᱮᱱᱟ, ᱟᱨ ᱪᱤᱭᱟᱹᱨ ᱠᱚᱠᱚ ᱵᱤᱞ ᱨᱮᱰᱤ ᱩᱛᱟᱹᱨ ᱠᱮᱜᱼᱟ ᱟᱹᱰᱤ ᱞᱚᱵ ᱜᱮ᱾ ᱦᱳᱭ, ᱱᱩᱠᱩ ᱜᱤᱫᱽᱨᱟᱹ ᱱᱟᱜ ᱪᱮᱫ ᱪᱚᱠᱚ ᱠᱷᱚᱡᱮᱜᱼᱟ, ᱯᱟᱸᱡᱟᱭᱟᱠᱚ᱾ ᱯᱩᱨᱟᱹ ᱛᱟᱵᱚᱱ ᱞᱚᱵ ᱜᱮ ᱧᱮᱞ ᱤᱫᱤ ᱜᱚᱫ ᱱᱟ ᱥᱴᱮᱡᱽ ᱠᱚᱫᱚ᱾ ᱵᱮᱲᱟ ᱵᱤᱲᱤ ᱨᱮ ᱯᱩᱨᱟᱹ ᱨᱮᱰᱤ᱾ ᱟᱨ ᱱᱟᱦᱟᱜ ᱱᱚᱰᱮ ᱛᱟᱵᱚᱱ ᱢᱮᱱᱟᱜᱼᱟ ᱪᱷᱚᱴᱤ ᱥᱟᱨᱯᱷᱤ ᱢᱮᱱᱟᱜ ᱛᱟᱵᱚᱣᱟ᱾ ᱵᱟᱹᱧ ᱞᱟᱹᱭ ᱟᱯᱮᱭᱟ ᱡᱚᱛᱚ ᱵᱷᱤᱰᱤᱭᱳ ᱠᱚᱨᱮ ᱫᱚ, ᱦᱮᱸ ᱪᱮ, ᱡᱟᱦᱟᱸ ᱛᱤᱥ ᱠᱚᱨᱮ ᱱᱟᱦᱟᱜ ᱱᱚᱝᱠᱟᱧ ᱫᱮᱠᱷᱟᱣ ᱵᱟᱲᱟ ᱟᱯᱮᱭᱟ, ᱞᱟᱹᱭ ᱵᱟᱲᱟ ᱟᱯᱮᱭᱟ᱾ ᱟᱫᱚ ᱛᱟᱵᱚᱱ ᱱᱚᱜᱼᱚ ᱱᱚᱝᱠᱟ ᱱᱟᱦᱟᱜ ᱠᱚ ᱠᱚᱢᱯᱞᱤᱴ ᱠᱮᱜᱼᱟ ᱱᱩᱠᱩ ᱵᱮᱴᱟ ᱛᱟᱠᱚ᱾ ᱟᱨ ᱪᱮᱫ ᱞᱮᱠᱟ ᱟᱹᱰᱤ ᱟᱸᱜᱟᱛ ᱨᱮᱯᱮ ᱠᱚᱢᱯᱞᱤᱴ ᱠᱮᱜᱼᱟ? ᱟᱫᱚ ᱮᱱᱮᱡ ᱰᱷᱟᱵᱩᱞ ᱠᱚ ᱦᱩᱭᱩᱜᱼᱟ ᱥᱮ᱾ ᱟᱪᱪᱷᱟ, ᱟᱪᱪᱷᱟ᱾ ᱰᱷᱟᱵᱩᱞ ᱮᱱᱮᱡ ᱠᱷᱟᱹᱛᱤᱨ ᱵᱷᱤᱲ ᱥᱩᱨ ᱞᱮ ᱠᱚᱨᱟᱣᱮᱫᱼᱟ᱾ ᱫᱤᱱᱟᱹᱢ ᱧᱤᱫᱟᱹ ᱞᱮᱠᱷᱟᱱ ᱫᱚ ᱰᱷᱟᱵᱩᱞ ᱮᱱᱮᱡ ᱵᱟᱝ ᱜᱟᱱᱚᱜᱼᱟ᱾ ᱦᱳᱭ, ᱦᱳᱭ᱾ ᱟᱨ ᱱᱟᱦᱟᱜ ᱱᱚᱣᱟ ᱠᱚᱢᱯᱞᱤᱴ ᱠᱟᱛᱮ ᱱᱟᱦᱟᱜ ᱱᱤᱛᱚᱜ ᱰᱷᱟᱵᱩᱞ ᱠᱚᱯᱮ ᱮᱱᱮᱡ ᱧᱚᱜᱟ? ᱰᱷᱟᱵᱩᱞ ᱠᱚ ᱱᱟᱦᱟᱜ ᱞᱮ ᱮᱱᱮᱡ ᱧᱚᱜ ᱞᱟᱹᱜᱤᱫ᱾ ᱟᱪᱪᱷᱟ, ᱟᱹᱰᱤ ᱨᱟᱹᱥᱠᱟᱹ ᱠᱟᱛᱷᱟ ᱫᱚ᱾ ᱯᱩᱨᱟᱹ ᱠᱚ ᱨᱮᱰᱤ ᱪᱟᱵᱟ ᱜᱚᱫ ᱠᱮᱜᱼᱟ᱾ ᱪᱮᱫ ᱠᱚᱢ ᱞᱟᱹᱭ ᱧᱚᱜᱟ ᱥᱮ? ᱡᱚᱦᱟᱨ ᱜᱮ᱾ ᱛᱮᱦᱮᱧ ᱞᱮ ᱥᱮᱴᱮᱨ ᱠᱟᱱᱟ ᱞᱮᱫᱟᱢ ᱛᱟᱲᱯᱩᱠᱷᱨᱤ᱾ ᱦᱳᱭ, ᱛᱟᱲᱯᱩᱠᱷᱨᱤ ᱱᱚᱣᱟ ᱫᱚ᱾ ᱦᱳᱭ, ᱛᱟᱲᱯᱩᱠᱷᱨᱤ ᱠᱚ ᱞᱟᱹᱭᱟ ᱠᱚ᱾ ᱟᱹᱰᱤ ᱯᱟᱣᱟᱨ ᱛᱮ ᱱᱟᱜ ᱞᱮ ᱪᱷᱩᱴᱟᱹᱣ ᱠᱟᱱᱟ᱾ ᱵᱮᱲᱟ ᱵᱤᱲᱤ ᱥᱩᱨ ᱨᱮ ᱠᱚᱢᱯᱞᱤᱴ ᱟᱞᱮ ᱢᱮᱱᱛᱮ ᱞᱮ ᱵᱷᱟᱹᱵᱤ ᱠᱟᱜᱼᱟ᱾ ᱛᱮᱦᱮᱧ ᱛᱟᱲᱯᱩᱠᱷᱨᱤ ᱠᱩᱲᱤ ᱠᱚ ᱠᱟᱹᱴᱤᱡ ᱞᱮ ᱥᱚᱠᱚᱡ ᱵᱟᱲᱟ ᱧᱚᱜ ᱠᱚᱣᱟ ᱢᱮᱱᱛᱮ ᱞᱮ, ᱚᱱᱟ ᱠᱷᱟᱹᱛᱤᱨ ᱟᱹᱰᱤ ᱡᱳᱨᱥᱳᱨ ᱞᱮ ᱠᱟᱹᱢᱤ ᱞᱮ ᱪᱷᱩᱴᱟᱹᱣ ᱠᱟᱱᱟ᱾ ᱟᱪᱪᱷᱟ, ᱟᱪᱪᱷᱟ, ᱟᱪᱪᱷᱟ᱾ ᱦᱳᱭ᱾ ᱵᱮᱲᱟ ᱵᱤᱲᱤ ᱨᱮ ᱵᱟᱝ? ᱦᱳᱭ, ᱦᱳᱭ᱾ ᱴᱷᱤᱠ᱾ ᱚᱱᱛᱮ ᱠᱚ ᱠᱩᱲᱤ ᱠᱟᱹᱴᱤᱡ ᱞᱮ ᱮᱱᱮᱡ ᱧᱚᱜ ᱠᱚᱣᱟ᱾ ᱟᱪᱪᱷᱟ, ᱴᱷᱤᱠ᱾ ᱚᱠᱟᱨᱮ ᱱᱚᱝᱠᱟ ᱵᱟᱞᱮ ᱧᱟᱢᱮᱫ ᱛᱟᱦᱮᱸᱫ, ᱱᱚᱰᱮ ᱜᱮ ᱪᱟᱱᱥ ᱞᱮ ᱧᱟᱢ ᱪᱟᱱᱥ ᱧᱟᱢᱚᱜ ᱠᱟᱱᱟ, ᱢᱟᱲᱟᱝ ᱨᱮ ᱦᱮᱡ ᱠᱟᱛᱮ ᱵᱟᱝ? ᱦᱳᱭ, ᱢᱟᱲᱟᱝ ᱨᱮ ᱦᱮᱡ ᱠᱟᱛᱮ᱾ ᱦᱳᱭ, ᱤᱱᱠᱟᱹ ᱜᱮ ᱢᱟ᱾ ᱟᱫᱚ ᱱᱟᱦᱟᱜ ᱛᱟᱵᱚ ᱛᱤᱥ ᱦᱚᱸ ᱱᱟᱦᱟᱜ ᱱᱚᱣᱟ ᱪᱮᱛᱟᱱ ᱠᱷᱚᱱᱟᱜ ᱢᱟ ᱵᱟᱝ ᱧᱮᱞ ᱦᱩᱭ ᱠᱟᱱᱟ ᱥᱮ ᱥᱴᱮᱡᱽ ᱠᱚ, ᱟᱨ ᱟᱞᱮ ᱫᱚ ᱵᱟᱠᱚ ᱫᱮᱡ ᱦᱚᱪᱚ ᱟᱞᱮᱭᱟ ᱥᱮ, ᱠᱷᱟᱹᱞᱤ ᱟᱠᱚ ᱜᱮᱠᱚ ᱫᱮᱡᱚᱜᱼᱟ, ᱟᱞᱮ ᱫᱚ ᱦᱟᱱᱛᱮ ᱨᱮᱠᱚ ᱫᱮᱡ ᱦᱚᱪᱚ ᱟᱞᱮᱭᱟ, ᱱᱚᱰᱮ ᱫᱚ ᱵᱟᱠᱚ ᱫᱮᱡ ᱦᱚᱪᱚ ᱟᱞᱮᱭᱟ᱾ ᱟᱫᱚ ᱚᱱᱟᱛᱮ ᱱᱤᱛᱚᱜ ᱯᱷᱟᱸᱠᱟ ᱞᱤᱧ ᱧᱟᱢ ᱠᱟᱜ ᱨᱮᱞᱤᱧ ᱫᱮᱡ ᱟᱠᱟᱱᱟ, 12 ᱵᱟᱡᱟᱣ ᱟᱠᱟᱫ, ᱯᱩᱨᱟᱹ ᱞᱤᱧ ᱫᱮᱡ ᱠᱟᱛᱮ ᱞᱤᱧ ᱫᱚᱱᱮᱜᱼᱟ᱾ ᱦᱮᱸ᱾ ᱦᱳᱭ, ᱚᱱᱠᱟ ᱛᱟᱵᱚᱱ ᱧᱮᱞᱚᱜ ᱠᱟᱱᱟ ᱵᱷᱟᱹᱭ, ᱟᱹᱰᱤ ᱞᱚᱵᱽ ᱜᱮ᱾ ᱟᱨ ᱱᱟᱦᱟᱜ ᱛᱟᱵᱚ ᱱᱚᱜᱼᱚᱸᱰᱮ ᱱᱟᱦᱟᱜ LCD ᱱᱟᱦᱟᱜ ᱞᱟᱜᱟᱜ ᱛᱟᱵᱚᱣᱟ᱾ ᱚᱸᱰᱮ ᱯᱷᱨᱮᱢ ᱛᱮᱫ ᱞᱟᱜᱟᱣ ᱠᱟᱱᱟ ᱱᱚᱜᱼᱚ ᱱᱚᱝᱠᱟᱛᱮ᱾ ᱱᱚᱜᱼᱚ ᱛᱟᱨᱟᱱ, ᱱᱚᱜᱼᱚ ᱱᱟ ᱛᱟᱨᱟᱱ᱾ ᱟᱫᱚ ᱱᱟᱦᱟᱜ LCD frame ᱠᱟᱱᱟ ᱱᱟᱦᱟᱜ, ᱱᱚᱰᱮ ᱞᱟᱜᱟᱜᱼᱟ᱾ ᱟᱨ ᱟᱞᱮ ᱫᱚ ᱱᱟᱦᱟᱜ ᱞᱮ ᱫᱩᱲᱩᱵᱼᱟ ᱦᱟᱱᱮ ᱦᱟᱱᱛᱮ ᱨᱮ᱾ ᱟᱭ ᱛᱟᱵᱚᱱ ᱦᱟᱱᱮ ᱦᱟᱸᱰᱮ, ᱚᱸᱰᱮ ᱱᱟᱦᱟᱜ ᱞᱮ ᱫᱩᱲᱩᱵᱼᱟ᱾ ᱟᱨ ᱱᱚᱜᱼᱚᱭ ᱧᱮᱞ ᱛᱟᱵᱚᱱ ᱯᱮ ᱵᱮᱥ ᱞᱮᱠᱟ ᱛᱮᱦᱮᱧ ᱫᱚ ᱯᱩᱨᱟᱹ᱾ ᱱᱚᱣᱟ ᱫᱚ ᱱᱟᱦᱟᱜ ᱴᱤ ᱠᱟᱱᱟ ᱱᱟᱦᱟᱜ, ᱵᱟᱨᱭᱟ ᱯᱷᱞᱟᱴ ᱢᱮᱱᱟᱜᱼᱟ, ᱦᱟᱱᱟ ᱢᱩᱪᱟᱹᱫ ᱫᱷᱟᱹᱵᱤᱡ ᱯᱩᱨᱟᱹ ᱵᱟᱨᱭᱟ ᱯᱷᱞᱟᱴ᱾ ᱟᱨ ᱱᱚᱛᱮ ᱨᱮ ᱛᱟᱵᱚᱱ ᱱᱚᱝᱠᱟ ᱢᱮᱱᱟᱜᱼᱟ ᱟᱬᱜᱚᱱ ᱞᱟᱹᱜᱤᱫ ᱱᱚᱰᱮ ᱱᱟᱦᱟᱜ᱾ ᱱᱚᱣᱟ ᱫᱚ ᱱᱟᱦᱟᱜ ᱢᱮᱱ ᱥᱴᱮᱡᱽ, ᱱᱚᱣᱟ ᱫᱚ ᱪᱮᱫ ᱪᱚᱠᱚ ᱞᱟᱹᱭᱟ, ᱛᱟᱨᱯᱚᱨ ᱦᱟᱱᱮ ᱦᱟᱸᱰᱮ ᱛᱟᱵᱚᱱ ᱢᱮᱱ ᱥᱴᱮᱡᱽ᱾ ᱱᱚᱜᱼᱚ ᱱᱚᱝᱠᱟ ᱢᱮᱱᱟᱜᱼᱟ᱾ ᱱᱚᱰᱮ ᱫᱚ ᱱᱟᱦᱟᱜ ᱵᱟᱨ ᱫᱷᱟᱯ ᱢᱮᱱᱟᱜᱼᱟ᱾ ᱟᱫᱚ ᱰᱟᱭᱤᱥ ᱛᱟᱵᱚᱱ ᱱᱟᱦᱟᱜ ᱵᱟᱭ ᱫᱟᱹᱲᱟ, ᱫᱟᱹᱲ ᱫᱚ ᱠᱷᱟᱹᱞᱤ ᱠᱚ ᱜᱚᱜ ᱤᱫᱤᱭᱟ ᱱᱟᱦᱟᱜ ᱦᱟᱸᱰᱮ᱾ ᱛᱮᱦᱮᱧ ᱫᱚ ᱱᱟᱦᱟᱜ ᱯᱷᱟᱭᱱᱮᱞ ᱱᱟᱦᱟᱜ ᱤᱧ ᱞᱟᱹᱭ ᱟᱯᱮᱭᱟ ᱱᱟᱦᱟᱜ, ᱱᱚᱣᱟ ᱟᱞᱮ ᱯᱮᱱᱰᱮᱞ ᱨᱮ ᱛᱤᱱᱟᱹᱜ ᱞᱟᱭᱤᱴ ᱞᱟᱜᱟᱣ ᱠᱟᱱᱟ᱾ ᱦᱮᱸ, ᱱᱚᱜᱼᱚ ᱱᱚᱝᱠᱟᱱᱟᱜ ᱛᱟᱵᱚᱱ LED light, ᱱᱚᱝᱠᱟᱱᱟᱜ LED light ᱛᱟᱵᱚᱱ ᱴᱳᱴᱟᱞ 100ᱴᱤ ᱞᱟᱜᱟᱣ ᱠᱟᱱᱟ ᱱᱚᱝᱠᱟᱱᱟᱜ ᱱᱟᱦᱟᱜ᱾ ᱱᱚᱰᱮᱱᱟᱜ ᱧᱮᱞ ᱯᱮ ᱛᱟᱵᱚᱱ᱾ ᱱᱚᱰᱮᱱᱟᱜ ᱧᱮᱞ ᱯᱮ ᱛᱟᱵᱚᱱ, ᱱᱟᱢᱵᱟᱨᱤᱝ ᱢᱮᱱᱟᱜᱼᱟ 1, 2, 3, ᱚᱱᱠᱟᱛᱮ ᱱᱚᱝᱠᱟᱛᱮ ᱠᱚᱸᱰ ᱥᱮᱱᱛᱮ ᱦᱟᱱᱟ ᱢᱩᱪᱟᱹᱫ ᱥᱮᱱᱛᱮ ᱱᱚᱝᱠᱟᱛᱮ ᱱᱚᱝᱠᱟᱛᱮ ᱦᱮᱡ ᱠᱟᱛᱮ ᱱᱟᱦᱟᱜ ᱱᱚᱝᱠᱟᱛᱮ ᱦᱮᱡ ᱟᱠᱟᱱᱟ᱾ ᱱᱚᱰᱮ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ᱾ ᱱᱚᱜᱼᱚᱭ ᱛᱟᱵᱚᱱ ᱧᱮᱞ ᱯᱮ, ᱱᱚᱰᱮ 100ᱴᱤ᱾ ᱟᱨ ᱱᱚᱰᱮ ᱱᱟᱢᱵᱟᱨ ᱧᱮᱞ ᱠᱟᱛᱮ ᱫᱚ ᱱᱟᱦᱟᱜ ᱵᱟᱹᱧ ᱞᱟᱹᱭᱮᱜᱼᱟ, ᱯᱩᱨᱟᱹ ᱤᱧ ᱱᱤᱡᱮ ᱛᱤᱧ ᱦᱤᱥᱟᱹᱵ ᱠᱮᱜᱼᱟ᱾ ᱦᱤᱥᱟᱹᱵ ᱠᱟᱛᱮᱧ ᱞᱟᱹᱭ ᱟᱯᱮ ᱠᱟᱱ ᱛᱟᱵᱚᱱᱟ᱾ ᱯᱩᱨᱟᱹ ᱱᱟᱦᱟᱜ ᱱᱚᱝᱠᱟᱛᱮ 100ᱴᱤ ᱢᱮᱱᱟᱜᱼᱟ, 100 ᱯᱤᱥ ᱢᱮᱱᱟᱜᱼᱟ᱾ ᱛᱟᱨᱯᱚᱨᱮ ᱟᱨᱦᱚᱸ ᱴᱤ ᱨᱮ ᱢᱮᱱᱟᱜᱼᱟ, ᱱᱚᱝᱠᱟᱛᱮ ᱢᱮᱱᱟᱜ ᱛᱟᱵᱚᱱ, ᱱᱚᱣᱟ ᱫᱷᱟᱨᱮ ᱱᱚᱴᱤ ᱢᱮᱱᱟᱜᱼᱟ ᱟᱨ ᱦᱟᱱᱟ ᱫᱷᱟᱨᱮ ᱴᱤ ᱨᱮ ᱱᱟᱦᱟᱜ ᱱᱚᱴᱤ ᱢᱮᱱᱟᱜᱼᱟ᱾ ᱴᱳᱴᱟᱞ 118ᱴᱤ LED bulb, LED light, total 118ᱴᱤ LED light. ᱛᱟᱨᱯᱚᱨᱮ ᱱᱟᱦᱟᱜ ᱟᱨᱦᱚᱸ ᱚᱱᱮ ᱚᱱᱠᱟᱱᱟᱜ ᱢᱮᱱᱟᱜ ᱛᱟᱵᱚᱣᱟ᱾ ᱚᱱᱟ ᱠᱚᱨᱮ 1, 2, 3, 4, 5, 6, 7, ᱛᱟᱨᱯᱚᱨᱮ ᱦᱟᱱᱟ ᱢᱮᱱ ᱯᱮᱱᱰᱮᱞ ᱱᱟᱦᱟᱜ ᱢᱮᱱᱟᱜᱼᱟ ᱟᱨᱚ᱾ ᱛᱟᱨᱯᱚᱨᱮ ᱥᱟᱨᱯᱷᱤ ᱢᱟ ᱱᱟᱦᱟᱜ ᱤᱧ ᱫᱮᱠᱷᱟᱣᱟᱫ ᱯᱮᱭᱟ ᱱᱟᱦᱟᱜ, ᱚᱱᱛᱮ ᱨᱮ ᱢᱮᱱᱟᱜᱼᱟ ᱛᱩᱨᱩᱭ ᱜᱚᱴᱟᱝ᱾ ᱟᱨ ᱥᱟᱣᱩᱱᱰ ᱨᱮᱫᱚ ᱢᱮᱱᱟᱜ ᱛᱟᱵᱚᱱᱟ ᱱᱟᱦᱟᱜ, ᱱᱚᱰᱮ ᱢᱮᱱᱟᱜ ᱯᱮᱭᱟ ᱵᱚᱠᱥ ᱢᱮᱱᱟᱜᱼᱟ᱾ ᱢᱤᱫᱴᱟᱝ ᱢᱮᱱᱟᱜᱼᱟ ᱞᱳ ᱵᱚᱠᱥ, ᱚᱱᱟ ᱢᱟᱨᱟᱝᱟᱜ ᱫᱚ ᱟᱹᱰᱤ ᱜᱩᱰ ᱜᱩᱰ ᱥᱟᱰᱮᱭᱟ ᱵᱷᱟᱹᱭ᱾ ᱟᱨ ᱢᱮᱱᱟᱜᱼᱟ ᱦᱟᱱᱟ ᱫᱷᱟᱨᱮ ᱱᱟᱜ, ᱚᱸᱰᱮ ᱯᱮᱭᱟ ᱵᱚᱠᱥ ᱢᱮᱱᱟᱜᱼᱟ, 3, 4, ᱚᱸᱰᱮ ᱢᱤᱫᱴᱟᱝ ᱢᱮᱱᱟᱜᱼᱟ 4᱾ ᱛᱟᱨᱯᱚᱨᱮ ᱦᱟᱱᱮ ᱦᱟᱸᱰᱮ ᱛᱟᱵᱚᱱ ᱵᱟᱨᱭᱟ ᱢᱮᱱᱟᱜᱼᱟ, ᱢᱤᱫᱴᱟᱝ ᱞᱟᱛᱟᱨ ᱨᱮ ᱞᱳ ᱵᱚᱠᱥ ᱟᱨ ᱪᱮᱛᱟᱱ ᱨᱮ ᱢᱤᱫᱴᱟᱝ, ᱢᱟᱱᱮ ᱛᱤᱱᱟᱹᱜ ᱦᱩᱭᱱᱟ? 6, 6 ᱛᱟᱵᱚᱱ ᱚᱸᱰᱮ ᱢᱮᱱᱟᱜᱼᱟ ᱵᱟᱨᱭᱟ, 6 2 8, ᱛᱟᱨᱯᱚᱨᱮ ᱦᱟᱱᱟ ᱠᱚᱬ ᱨᱮ ᱢᱮᱱᱟᱜᱼᱟ ᱵᱟᱨᱭᱟ, 8 10, ᱱᱚᱰᱮ ᱢᱮᱱᱟᱜᱼᱟ 11, ᱟᱨ ᱛᱟᱵᱚᱱ ᱱᱚᱛᱮ ᱨᱮ, ᱟᱨ ᱛᱟᱵᱚᱱ ᱱᱚᱛᱮ ᱨᱮ ᱱᱟᱦᱟᱜ ᱵᱟᱨᱭᱟ ᱢᱮᱱᱟᱜᱼᱟ᱾ ᱴᱳᱴᱟᱞ ᱢᱟᱱᱮ 13ᱴᱤ᱾ ᱛᱟᱵᱚᱱ ᱵᱤᱡᱚᱭ ᱫᱟ ᱦᱚᱸ ᱠᱟᱹᱢᱤ ᱜᱚᱲᱚ ᱟᱠᱚ ᱠᱟᱱᱟᱭ ᱛᱮᱦᱮᱧ ᱫᱚ᱾ ᱦᱮᱞᱯ ᱮᱫ ᱠᱚᱣᱟᱭ, ᱦᱮᱞᱯ᱾ ᱢᱟᱱᱮ ᱪᱮᱫ ᱠᱚ ᱢᱮᱛᱟᱜᱼᱟ, ᱫᱷᱚᱨᱢᱚᱭ ᱠᱟᱹᱢᱤᱭᱮᱫᱼᱟ, ᱜᱚᱲᱚ ᱟᱠᱚ ᱠᱟᱱᱟᱭ ᱥᱮ᱾ ᱱᱚᱜᱼᱚᱭ ᱛᱟᱵᱚᱱ ᱯᱩᱨᱟᱹ ᱠᱷᱩᱱᱴᱤ ᱫᱚ ᱱᱟᱦᱟᱜ ᱱᱚᱜᱼᱚ ᱱᱚᱝᱠᱟ ᱢᱮᱱᱟᱜ ᱛᱟᱵᱚᱱ, ᱥᱴᱤᱞ ᱨᱮᱱᱟᱜ ᱜᱮ ᱯᱩᱨᱟᱹ᱾ ᱢᱟᱲᱟᱝ ᱫᱚ ᱥᱟᱺᱜᱤᱧ ᱠᱚᱨᱮ ᱠᱷᱚᱱᱟᱜ ᱤᱧ ᱫᱮᱠᱷᱟᱣ ᱟᱠᱟᱫ ᱯᱮᱭᱟ᱾ ᱟᱨ ᱱᱚᱣᱟ ᱨᱮᱱᱟᱜ ᱡᱟᱦᱟᱸ ᱥᱟᱭᱤᱰ ᱨᱮ ᱢᱟᱫ ᱠᱷᱩᱱᱴᱤ ᱢᱮᱱᱟᱜ ᱫᱚ, ᱱᱚᱣᱟ ᱫᱚ ᱥᱟᱭᱤᱰ ᱨᱮᱜᱮ ᱢᱮᱱᱟᱜᱼᱟ᱾ ᱱᱚᱣᱟ ᱫᱚ ᱱᱚᱣᱟ ᱥᱟᱞᱟᱜ ᱫᱚ ᱮᱴᱮᱪ ᱫᱚ ᱵᱟᱹᱱᱩᱜ ᱜᱮᱭᱟ᱾ ᱱᱩᱭ ᱫᱚ ᱴᱮᱱᱴ ᱠᱟᱱᱟᱭ ᱱᱟᱦᱟᱜ᱾ ᱥᱴᱮᱡᱽ ᱫᱚ ᱠᱷᱟᱹᱞᱤ ᱱᱚᱣᱟ ᱥᱴᱤᱞ ᱨᱮᱱᱟᱜ ᱠᱷᱩᱱᱴᱤ ᱛᱮᱜᱮ ᱢᱮᱱᱟᱜᱼᱟ᱾ ᱧᱮᱞ ᱯᱮ ᱛᱟᱵᱚᱱ ᱛᱤᱱᱟᱹᱜ ᱥᱚᱡᱷᱮ ᱢᱮᱱᱟᱜᱼᱟ᱾ ᱟᱨ ᱱᱚᱜᱼᱚ ᱱᱚᱝᱠᱟᱱᱟᱜ ᱛᱟᱵᱚᱱ ᱯᱷᱞᱟᱥ ᱞᱟᱭᱤᱴ ᱱᱟᱦᱟᱜ ᱢᱮᱱᱟᱜᱼᱟ ᱯᱮᱭᱟ ᱠᱟᱛᱮᱫ᱾ ᱱᱚᱰᱮ ᱯᱮᱭᱟ, 3 3 6, 3 9, 12, 15, 18, 21ᱴᱤ, 21ᱴᱤ ᱢᱮᱱᱟᱜ ᱛᱟᱵᱚᱱ ᱯᱷᱞᱟᱥ ᱞᱟᱭᱤᱴ ᱵᱟᱝ? ᱚᱠᱟᱨᱮ ᱱᱟᱦᱟᱜ? ᱠᱮᱢᱮᱨᱟ? ᱦᱳᱭ, ᱦᱳᱭ᱾ ᱠᱮᱢᱮᱨᱟ ᱯᱷᱞᱟᱥ᱾ ᱟᱨᱚ ᱢᱮᱱᱟᱜᱼᱟ? ᱟᱨ ᱢᱮᱱᱟᱜᱼᱟ᱾ ᱚᱱᱟ ᱠᱚᱨᱮ ᱞᱟᱜᱟᱜᱼᱟ? ᱦᱳᱭ, ᱦᱳᱭ᱾ ᱚ ᱦᱚᱸ᱾ ᱟᱨᱚ ᱠᱚ ᱞᱟᱜᱟᱜ ᱜᱮᱭᱟ ᱱᱟᱦᱟᱜ, ᱵᱟᱹᱧ ᱫᱮᱠᱷᱟᱣ ᱪᱟᱵᱟ ᱟᱠᱟᱫ ᱯᱮᱭᱟ᱾ ᱚᱱᱟ ᱠᱚᱨᱮ ᱟᱨᱚ ᱠᱚ ᱜᱟᱫᱟ ᱟᱠᱟᱱ ᱜᱮᱭᱟ ᱩᱱᱠᱩ ᱠᱚ᱾ ᱱᱚᱝᱠᱟᱱ ᱠᱚ ᱢᱮᱱᱟᱜ ᱠᱚᱣᱟ ᱟᱨᱦᱚᱸ ᱱᱟᱦᱟᱜ᱾ ᱱᱤᱛᱚᱜ ᱫᱚ ᱯᱷᱤᱞᱦᱟᱞ ᱠᱚ ᱞᱟᱜᱟᱣ ᱠᱟᱱᱟ, ᱯᱩᱱᱭᱟ ᱱᱟᱦᱟᱜ ᱠᱚ ᱞᱟᱜᱟᱣ ᱠᱟᱱᱟ᱾ ᱟᱨᱚ ᱠᱚ ᱞᱟᱜᱟᱜᱼᱟ ᱱᱟᱦᱟᱜ᱾ ᱱᱚᱰᱮ ᱵᱟᱨᱭᱟ, ᱱᱚᱰᱮ ᱢᱤᱫᱴᱟᱹᱝ, ᱱᱚᱰᱮ ᱵᱟᱨᱭᱟ, ᱱᱚᱰᱮ ᱵᱟᱨᱭᱟ, ᱱᱚᱰᱮ ᱵᱟᱨᱭᱟ, ᱱᱚᱰᱮ ᱢᱤᱫᱴᱟᱹᱝ, ᱱᱚᱰᱮ ᱵᱟᱨᱭᱟ᱾ ᱟᱨᱦᱚᱸ ᱠᱚ ᱞᱟᱜᱟᱜ ᱜᱮᱭᱟ ᱵᱷᱟᱹᱭ, ᱡᱚᱛᱚ ᱵᱟᱹᱧ ᱫᱮᱠᱷᱟᱣ ᱪᱟᱵᱟ ᱫᱟᱲᱮᱭᱟᱯᱮ ᱠᱟᱱ ᱜᱮᱭᱟ᱾ ᱟᱨ ᱛᱟᱵᱚᱱ ᱱᱚᱜᱼᱚ ᱱᱚᱝᱠᱟ ᱠᱚ ᱡᱟᱣᱨᱟ ᱵᱟᱲᱟ ᱟᱠᱟᱱᱟ ᱱᱟᱦᱟᱜ, ᱱᱚᱰᱮ ᱰᱷᱟᱵᱩ ᱛᱟᱢᱥᱟ ᱪᱟᱹᱞᱩ ᱟᱠᱟᱱᱟ᱾ ᱛᱟᱵᱚᱱ ᱯᱩᱨᱟᱹ ᱠᱚ ᱵᱷᱤᱲ ᱠᱚ ᱮᱱᱮᱡᱮᱜᱼᱟ ᱱᱟᱛᱮ ᱨᱮ᱾ ᱟᱫᱚ ᱱᱚᱛᱮ ᱞᱤᱧ ᱪᱟᱞᱟᱜ ᱠᱟᱱᱟ ᱱᱟᱦᱟᱜ ᱟᱹᱞᱤᱧ ᱫᱚ᱾ ᱟᱫᱚ ᱛᱟᱵᱚᱱ ᱱᱩᱠᱩ ᱟᱞᱮᱨᱮᱱ ᱠᱚᱲᱟ ᱱᱟᱦᱟᱜ ᱯᱩᱨᱟᱹ ᱱᱟᱦᱟᱜ ᱰᱷᱟᱵᱩᱞ ᱮᱱᱮᱡ ᱠᱚ ᱪᱟᱞᱟᱜ ᱠᱟᱱᱟ, ᱟᱹᱰᱤ ᱨᱟᱹᱥᱠᱟᱹ ᱜᱮ, ᱯᱩᱨᱟᱹ ᱞᱚᱵ ᱜᱮ᱾ ᱟᱨ ᱛᱤᱱᱟᱹᱜ ᱜᱟᱱ ᱵᱟᱠᱚ ᱩᱰᱩᱠ ᱞᱮᱱᱟ? ᱟᱨ ᱢᱮᱱᱟᱜ ᱠᱚ ᱛᱟᱞᱮᱭᱟ ᱱᱟᱦᱟᱜ, ᱟᱞᱮ ᱯᱮ ᱦᱚᱲ ᱜᱮᱞᱮ ᱩᱰᱩᱠ ᱠᱟᱱᱟ, ᱟᱨ ᱠᱤᱪᱷᱩ ᱢᱮᱱᱟᱜ ᱵᱷᱤᱛᱤᱨ ᱨᱮ ᱢᱮᱱᱟᱜ ᱠᱚᱣᱟ᱾ ᱱᱚᱣᱟ ᱟᱠᱷᱲᱟ ᱥᱮᱫ ᱤᱧ ᱵᱚᱞᱚ ᱦᱮᱡ ᱟᱠᱟᱱᱟ ᱟᱨ ᱱᱤᱛᱚᱜ ᱱᱟᱦᱟᱜ ᱤᱧ ᱫᱮᱠᱷᱟᱣ ᱟᱯᱮ ᱞᱟᱹᱜᱤᱫ ᱪᱮᱫ ᱞᱮᱠᱟ ᱠᱚ ᱮᱱᱮᱡᱮᱫ ᱛᱟᱞᱮᱭᱟ ᱟᱞᱮᱨᱮᱱ ᱠᱚᱲᱟ ᱠᱚ, ᱦᱮᱸ ᱪᱮ᱾